ᱥᱟᱱᱟᱢ ᱠᱚ ᱡᱚᱦᱟᱨ ᱟᱨ ᱟᱯᱮ ᱯᱮ ᱧᱮᱞᱮᱫ ᱛᱟᱵᱚᱱᱟ ᱠᱷᱮᱨᱣᱟᱞ ᱟᱲᱟᱝ ᱱᱤᱭᱩᱡᱽ ᱪᱮᱱᱮᱞ᱾ ᱛᱮᱦᱮᱧᱟᱜ ᱠᱷᱚᱵᱚᱨ ᱫᱚ ᱢᱤᱫ ᱟᱫ ᱟᱠᱟᱱ ᱟᱭᱳ ᱦᱚᱲᱟᱜ ᱧᱟᱢ ᱨᱩᱣᱟᱹᱲ ᱠᱟᱛᱷᱟ᱾ ᱛᱚ ᱫᱮᱞᱟ ᱛᱚᱵᱮ ᱚᱱᱟ ᱠᱷᱚᱵᱚᱨ ᱥᱮᱱ ᱜᱮᱵᱚᱱ ᱵᱟᱹᱴᱤᱭᱟᱹᱣ ᱞᱮᱱ ᱜᱮ᱾ ᱱᱩᱭ ᱛᱚᱨᱟ ᱩᱱᱤ ᱟᱭᱳ ᱦᱚᱲ ᱡᱟᱦᱟᱸᱭ ᱟᱫ ᱞᱮᱱ ᱛᱟᱦᱮᱸ ᱠᱟᱱᱟ᱾ ᱟᱫᱚ ᱱᱩᱭ ᱟᱭᱳ ᱦᱚᱲ ᱪᱮᱫ ᱞᱮᱠᱟᱨᱮ ᱟᱡᱟᱜ ᱚᱲᱟᱜ ᱮ ᱥᱮᱱ ᱨᱩᱣᱟᱹᱲ ᱮᱱᱟ, ᱪᱮᱫ ᱞᱮᱠᱟᱨᱮ ᱟᱡᱟᱜ ᱚᱲᱟᱜ ᱮ ᱥᱮᱴᱮᱨ ᱠᱮᱜᱼᱟ, ᱱᱚᱣᱟ ᱠᱟᱛᱷᱟ ᱵᱟᱰᱟᱭ ᱞᱟᱹᱜᱤᱫ ᱱᱚᱣᱟ ᱠᱷᱚᱵᱚᱨ ᱯᱩᱨᱟᱹ ᱧᱮᱞ ᱢᱩᱪᱟᱹᱫ ᱛᱟᱵᱚᱱ ᱯᱮ᱾ ᱟᱥᱚᱞ ᱨᱮ ᱠᱟᱛᱷᱟ ᱫᱚ ᱦᱩᱭᱩᱜ ᱠᱟᱱᱟ, ᱪᱟᱞᱟᱣᱮᱱ 11 ᱱᱚᱵᱷᱮᱢᱵᱚᱨ ᱥᱟᱹᱜᱩᱱ ᱢᱟᱦᱟ ᱦᱤᱞᱳᱜ ᱨᱮᱱᱟᱜ ᱠᱟᱛᱷᱟ᱾ ᱮᱱ ᱦᱤᱞᱳᱜ ᱴᱷᱤᱠ ᱯᱟᱭᱟᱝ ᱯᱩᱭᱩᱝ ᱚᱠᱛᱚ ᱱᱚᱫᱤᱭᱟ ᱡᱮᱞᱟ ᱨᱮᱱᱟᱜ ᱡᱟᱜᱩᱞᱤ ᱠᱟᱞᱤ ᱵᱟᱡᱟᱨ ᱢᱳᱲ ᱨᱮ 65 ᱵᱚᱪᱷᱚᱨ ᱩᱢᱮᱨᱟᱱ ᱢᱤᱫ ᱟᱭᱳ ᱦᱚᱲ ᱨᱟᱜ ᱢᱮᱫᱦᱟ ᱟᱱᱛᱮ ᱟᱹᱪᱩᱨ ᱵᱟᱲᱟᱭ ᱠᱟᱱ ᱛᱟᱦᱮᱸ ᱠᱟᱱᱟ᱾ ᱛᱟᱭᱚᱢ ᱫᱟᱨᱟᱢ ᱚᱸᱰᱮᱱᱤᱡ ᱜᱮ ᱢᱤᱫ ᱥᱛᱷᱟᱱᱤᱭᱚ ᱜᱚᱢᱠᱮ ᱥᱟᱭᱵᱟ ᱥᱚᱨᱮᱱ ᱫᱟᱨᱟᱭ ᱛᱮ ᱵᱟᱰᱟᱭ ᱧᱟᱢᱮᱱᱟ, ᱵᱟᱝᱢᱟ ᱩᱱᱤ ᱛᱤᱨᱞᱟᱹ ᱦᱚᱯᱚᱱ ᱟᱭᱳ ᱦᱚᱲᱟᱜ ᱧᱩᱛᱩᱢ ᱫᱚ ᱢᱟᱞᱟ ᱢᱟᱱᱰᱤ ᱛᱟᱦᱮᱸ ᱠᱟᱱᱟ᱾ ᱢᱮᱱᱠᱷᱟᱱ ᱩᱱᱤ ᱟᱛᱟ ᱯᱟᱛᱟ ᱫᱚ ᱵᱟᱭ ᱢᱮᱱ ᱫᱟᱲᱮᱭᱟᱜ ᱠᱟᱱ ᱛᱟᱦᱮᱸ ᱠᱟᱱᱟ ᱟᱨ ᱢᱮᱱᱴᱟᱞ ᱰᱤᱯᱷᱮᱠᱴ ᱜᱮ ᱢᱟᱞᱩᱢᱚᱜ ᱠᱟᱱ ᱛᱟᱦᱮᱸ ᱠᱟᱱᱟᱭ᱾ ᱟᱫᱚ ᱮᱱᱦᱤᱞᱳᱜ ᱫᱚ ᱥᱟᱭᱵᱟ ᱥᱚᱨᱮᱱ ᱵᱟᱹᱵᱩ ᱟᱯᱱᱟᱨ ᱜᱚᱜᱚ ᱢᱚᱱᱮ ᱠᱟᱛᱮ ᱩᱱᱤ ᱟᱫ ᱟᱠᱟᱱ ᱛᱤᱨᱞᱟᱹ ᱦᱚᱯᱚᱱ ᱟᱭᱳ ᱦᱚᱲ ᱫᱚ ᱟᱡᱟᱜ ᱚᱲᱟᱜ ᱛᱮ ᱤᱫᱤ ᱠᱮᱫᱮᱭᱟᱭ ᱟᱨ ᱵᱮᱥ ᱚᱠᱚᱡ ᱮ ᱫᱮᱵᱟ ᱥᱮᱵᱟ ᱠᱮᱫᱮᱭᱟ᱾ ᱥᱟᱹᱨᱤᱜᱮ ᱩᱭᱦᱟᱹᱨ ᱡᱚᱝ ᱦᱚᱸ ᱟᱹᱰᱤ ᱥᱚᱨᱮᱥ ᱜᱮ ᱟᱹᱭᱠᱟᱹᱜ ᱠᱟᱱᱟ ᱡᱮ ᱦᱚᱲ ᱠᱷᱟᱱ ᱜᱮ ᱟᱵᱚ ᱫᱚ ᱡᱮᱛᱮ ᱜᱮ ᱯᱮᱲᱟ ᱠᱟᱱᱟ ᱵᱚ᱾ ᱱᱚᱣᱟ ᱯᱚᱨᱚᱢᱯᱚᱨᱟ ᱛᱮᱦᱮᱧ ᱞᱮᱠᱟᱱ ᱫᱤᱱ ᱨᱮᱦᱚᱸ ᱵᱚᱱ ᱥᱟᱵ ᱫᱚᱦᱚ ᱟᱠᱟᱫᱼᱟ ᱟᱨ ᱛᱟᱭᱚᱢ ᱫᱟᱨᱟᱢ ᱦᱚᱸ ᱱᱚᱣᱟ ᱵᱚᱱ ᱥᱟᱵ ᱫᱚᱦᱚ ᱫᱟᱲᱮᱭᱟᱜ ᱢᱟ, ᱱᱚᱣᱟ ᱜᱮ ᱡᱮᱛᱮ ᱦᱚᱲ ᱴᱷᱮᱱ ᱨᱤᱠᱟᱹ ᱛᱟᱦᱮᱱ ᱠᱟᱱᱟ᱾ ᱟᱫᱚ ᱥᱟᱹᱨᱤᱜᱮ ᱱᱚᱝᱠᱟᱱ ᱥᱟᱹᱜᱩᱱ ᱟᱨ ᱵᱷᱟᱹᱜᱤ ᱠᱟᱹᱢᱤ ᱦᱚᱨᱟ ᱠᱷᱟᱹᱛᱤᱨ ᱥᱟᱭᱵᱟ ᱥᱚᱨᱮᱱ ᱵᱟᱹᱵᱩ ᱫᱚ ᱟᱞᱮᱭᱟᱜ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱮᱢᱟᱭ ᱠᱟᱱᱟ᱾ ᱟᱫᱚ ᱠᱷᱟᱱ ᱫᱚᱥᱟᱨ ᱦᱤᱞᱳᱜ ᱱᱩᱭ ᱟᱭᱳ ᱦᱚᱲ ᱪᱮᱫ ᱞᱮᱠᱟᱨᱮ ᱟᱡᱟᱜ ᱜᱤᱨᱤᱵᱟᱥ ᱴᱷᱟᱶ ᱛᱮ ᱥᱮᱴᱮᱨ ᱜᱟᱱᱚᱜᱼᱟ, ᱚᱱᱟ ᱨᱮᱱᱟᱜ ᱠᱩᱨᱩᱢᱩᱴᱩ ᱨᱮ ᱪᱷᱩᱴᱟᱹᱣ ᱮᱱᱟᱭ ᱥᱟᱭᱵᱟ ᱥᱚᱨᱮᱱ ᱵᱟᱹᱵᱩ ᱫᱚ᱾ ᱚᱱᱠᱟ ᱞᱮᱠᱟᱛᱮ ᱢᱤᱫ ᱥᱩᱨ ᱥᱩᱯᱩᱨ ᱥᱩᱥᱟᱹᱨ ᱜᱟᱶᱛᱟ, ᱢᱮᱱᱮᱫ ᱯᱚᱥᱪᱤᱢ ᱵᱚᱝᱜᱚ ᱟᱹᱫᱤᱵᱟᱹᱥᱤ ᱥᱤᱠᱠᱷᱚᱠ ᱥᱚᱢᱟᱡᱽ ও ᱫᱷᱚᱨᱥᱚᱱ ᱵᱤᱨᱳᱫᱷᱤ ᱢᱚᱧᱪ ᱥᱟᱶ ᱡᱳᱜᱟᱡᱳᱜᱽ ᱠᱮᱜᱼᱟᱭ᱾ ᱛᱟᱭᱚᱢ ᱫᱟᱨᱟᱢ ᱱᱩᱠᱩ ᱜᱟᱶᱛᱟ ᱦᱟᱜ ᱫᱟᱨᱟᱭ ᱛᱮ ᱵᱟᱰᱟᱭ ᱧᱟᱢᱮᱱᱟ ᱡᱮ ᱱᱩᱭ ᱟᱫ ᱟᱠᱟᱱ ᱟᱭᱳ ᱦᱚᱲᱟᱜ ᱴᱷᱟᱶ ᱫᱚ ᱦᱩᱜᱽᱞᱤ ᱡᱮᱞᱟ ᱨᱮᱱᱟᱜ ᱦᱚᱨᱤᱯᱟᱞ ᱴᱚᱴᱷᱟ ᱨᱮ᱾ ᱚᱱᱠᱟ ᱞᱮᱠᱟᱛᱮ ᱱᱩᱠᱩ ᱜᱟᱶᱛᱟ ᱦᱟᱜ ᱫᱟᱨᱟᱭ ᱛᱮ ᱩᱱᱤ ᱟᱫ ᱟᱠᱟᱱ ᱟᱭᱳ ᱦᱚᱲ, ᱢᱟᱱᱮ ᱢᱟᱞᱟ ᱢᱟᱱᱰᱤ ᱫᱚ ᱟᱠᱚ ᱚᱲᱟᱜ ᱦᱚᱲᱟᱜ ᱛᱤ ᱨᱮᱠᱚ ᱮᱢ ᱪᱟᱞ ᱠᱮᱫᱮᱭᱟ᱾ ᱱᱩᱭ ᱮᱢ ᱪᱟᱯᱟᱞ ᱚᱠᱛᱚ ᱡᱟᱜᱩᱞᱤ ᱟᱹᱛᱩ ᱠᱷᱚᱱ ᱥᱮᱴᱮᱨ ᱠᱚ ᱛᱟᱦᱮᱸ ᱠᱟᱱᱟ ᱜᱚᱢᱠᱮ ᱥᱟᱭᱵᱟ ᱥᱚᱨᱮᱱ, ᱥᱟᱶᱛᱮ ᱚᱱᱟ ᱟᱹᱛᱩ ᱨᱤᱱᱤᱡ ᱜᱮ ᱢᱟᱹᱡᱷᱤ ᱵᱟᱵᱟ, ᱟᱨᱦᱚᱸ ᱮᱢᱟᱱ ᱠᱚ, ᱚᱱᱟ ᱥᱟᱶᱛᱮ ᱟᱞᱮᱭᱤᱡ ᱰᱚᱜᱚᱨᱤᱭᱟᱹ ᱵᱟᱹᱵᱩ ᱫᱮᱵᱟᱥᱤᱥ ᱥᱚᱨᱮᱱ᱾ ᱚᱱᱠᱟᱜᱮ ᱦᱩᱜᱽᱞᱤ ᱡᱮᱞᱟ ᱨᱮᱱᱟᱜ ᱦᱚᱨᱤᱯᱟᱞ ᱴᱚᱴᱷᱟ ᱠᱷᱚᱱ ᱥᱮᱴᱮᱨ ᱠᱚ ᱛᱟᱦᱮᱸ ᱠᱟᱱᱟ ᱢᱟᱞᱟ ᱢᱟᱱᱰᱤ ᱨᱮᱱ ᱚᱲᱟᱜ ᱦᱚᱲ ᱠᱚ ᱟᱨ ᱚᱱᱟ ᱟᱹᱛᱩ ᱨᱮᱱ ᱢᱟᱹᱡᱷᱤ ᱵᱟᱵᱟ ᱟᱨ ᱵᱷᱚᱞ ᱵᱷᱟᱭ ᱠᱚ᱾ ᱟᱫᱚ ᱱᱚᱣᱟ ᱥᱟᱹᱜᱩᱱ ᱠᱟᱹᱢᱤ ᱥᱟᱹᱛ ᱨᱮ ᱟᱹᱫᱤᱵᱟᱹᱥᱤ ᱥᱤᱠᱠᱷᱚᱠ ᱥᱚᱢᱟᱡᱽ ᱜᱟᱶᱛᱟ ᱥᱩᱛᱨᱮᱛ ᱪᱮᱫ ᱮ ᱢᱮᱱ ᱠᱮᱜᱼᱟ, ᱪᱚᱞᱚ ᱵᱚᱱ ᱟᱸᱡᱚᱢ ᱢᱩᱪᱟᱹᱫ ᱜᱚᱫ ᱠᱟᱜ ᱜᱮ᱾ ᱟᱞᱮ ᱯᱚᱥᱪᱤᱢᱵᱚᱝᱜᱚ ᱟᱹᱫᱤᱵᱟᱹᱥᱤ ᱥᱤᱠᱠᱷᱚᱠ ᱥᱚᱢᱟᱡᱮᱨ ᱯᱚᱠᱠᱷᱚ ᱛᱷᱮᱠᱮ ᱡᱟᱠ ᱡᱳᱜᱟᱡᱳᱜᱽ ᱥᱩᱛᱨᱚ ᱢᱟᱫᱽᱫᱷᱚᱢ ᱛᱮ ᱛᱮᱦᱮᱧ ᱚᱲᱟᱜ ᱦᱚᱲ ᱠᱚ ᱦᱮᱡ ᱥᱮᱴᱮᱨ ᱟᱠᱟᱱᱟ ᱱᱚᱰᱮ ᱡᱟᱹᱜᱩᱞᱤ ᱟᱹᱛᱩ ᱨᱮ᱾ ᱱᱩᱭ ᱡᱟᱹᱜᱩᱞᱤ ᱟᱹᱛᱩ ᱨᱤᱱᱤᱡ ᱢᱟᱹᱡᱷᱤ ᱵᱟᱵᱟ ᱥᱟᱢᱟᱝ ᱨᱮ ᱜᱟᱯᱟᱞᱢᱟᱨᱟᱣ ᱛᱟᱞᱟᱛᱮ, ᱚᱞ ᱵᱤᱞ ᱛᱟᱞᱟᱛᱮ ᱱᱩᱭ ᱢᱟᱞᱟ ᱠᱤᱥᱠᱩ ᱟᱡ ᱨᱤᱱ ᱯᱚᱨᱤᱵᱟᱨ ᱴᱷᱮᱱ ᱨᱟᱠᱟᱵ ᱠᱮᱫᱮᱭᱟᱞᱮ, ᱦᱮᱸ, ᱪᱟᱞ ᱠᱮᱫᱮᱭᱟᱞᱮ᱾ ᱛᱚ ᱥᱟᱱᱟᱢ ᱠᱚᱴᱷᱮᱱ ᱟᱞᱮᱭᱟᱜ ᱱᱤᱭᱟᱹ ᱜᱮ ᱟᱨᱫᱟᱥ, ᱱᱩᱭ ᱫᱟᱫᱟ ᱦᱚᱲ ᱡᱮᱨᱚᱠᱚᱢ ᱢᱟᱱᱚᱵᱤᱠᱚᱛᱟ ᱫᱮᱠᱷᱟ ᱠᱮᱜᱼᱟᱭ, ᱟᱵᱚ ᱥᱟᱱᱟᱢ ᱥᱟᱱᱛᱟᱲ ᱡᱩᱫᱤ ᱱᱤᱝᱠᱟᱹ ᱢᱟᱱᱚᱵᱤᱠᱚᱛᱟ ᱵᱚ ᱫᱮᱠᱷᱟᱭᱟ, ᱛᱟᱦᱞᱮ ᱟᱜᱟᱢᱤ ᱫᱤᱱ ᱨᱮ ᱦᱚᱭᱛᱚ ᱚᱠᱚᱭ ᱠᱚ ᱟᱫ ᱵᱟᱲᱟ ᱟᱠᱟᱱ ᱛᱟᱵᱚᱱᱟ, ᱟᱵᱚᱨᱮᱱ ᱢᱟᱹᱭ ᱠᱚ, ᱜᱤᱫᱽᱨᱟᱹ ᱠᱚ, ᱠᱩᱲᱤ ᱜᱤᱫᱽᱨᱟᱹ ᱠᱚ, ᱜᱚᱜᱚ ᱦᱚᱲ ᱠᱚ, ᱡᱟᱛᱮ ᱱᱤᱝᱠᱟᱹ ᱜᱮ ᱟᱵᱚ ᱟᱠᱚᱨᱮᱱ ᱯᱚᱨᱤᱵᱟᱨ ᱴᱷᱮᱱ ᱨᱩᱣᱟᱹᱲ ᱫᱟᱲᱮᱭᱟᱠᱚᱣᱟ ᱵᱚ᱾ ᱱᱤᱭᱟᱹ ᱜᱮ ᱟᱞᱮᱭᱟᱜ ᱯᱚᱥᱪᱤᱢ ᱵᱚᱝᱜᱚ ᱟᱹᱫᱤᱵᱟᱹᱥᱤ ᱥᱤᱠᱠᱷᱚᱠ ᱥᱚᱢᱟᱡᱽ ᱡᱟᱹᱜᱩᱞᱤ ᱟᱹᱛᱩ ᱢᱟᱹᱡᱷᱤ ᱵᱟᱵᱟ ᱟᱨ ᱫᱷᱚᱨᱥᱚᱱ ᱵᱤᱨᱳᱫᱷᱤ ᱯᱨᱚᱛᱤᱵᱟᱫᱤ ᱢᱚᱧᱪᱚ ᱨᱮ ᱱᱤᱭᱟᱹ ᱜᱮ ᱟᱞᱮᱭᱟᱜ ᱟᱨᱫᱟᱥ ᱛᱟᱦᱮᱱ ᱠᱟᱱᱟ ᱥᱟᱱᱟᱢ ᱠᱚᱴᱷᱮᱱ᱾